ᱠᱤᱥᱟᱹᱬ ᱠᱚᱠᱚ ᱡᱟᱸᱜᱮᱭᱮᱱᱟ ᱱᱤᱴᱷᱩᱨ ᱢᱚᱱᱮ ᱢᱟᱹᱱᱢᱤ ᱨᱩᱯ ᱛᱮ, ᱨᱮᱸᱜᱮᱡ ᱩᱨᱤ ᱱᱟᱪᱟᱨ ᱦᱚᱲᱟᱜ ᱢᱟᱭᱟᱝ ᱡᱮᱢᱵᱮᱫ ᱞᱟᱹᱜᱤᱫ ᱛᱮ᱾ ᱠᱤᱥᱟᱹᱬ ᱠᱚᱠᱚ ᱡᱟᱸᱜᱮᱭᱮᱱᱟ ᱱᱤᱴᱷᱩᱨ ᱢᱚᱱᱮ ᱢᱟᱹᱱᱢᱤ ᱨᱩᱯ ᱛᱮ, ᱨᱮᱸᱜᱮᱡ ᱩᱨᱤ ᱱᱟᱪᱟᱨ ᱦᱚᱲᱟᱜ ᱢᱟᱭᱟᱝ ᱡᱮᱢᱵᱮᱫ ᱞᱟᱹᱜᱤᱫ ᱛᱮ᱾ ᱪᱤᱠᱟᱹᱛᱮ ᱞᱮ ᱵᱟᱛᱟᱣᱟ, ᱪᱤᱠᱟᱹᱛᱮ ᱞᱮ ᱥᱟᱦᱟᱣᱟ, ᱪᱤᱠᱟᱹᱛᱮ ᱞᱮ ᱵᱟᱧᱪᱟᱣ ᱛᱟᱦᱮᱱᱟ? ᱢᱟᱨᱟᱝ ᱵᱩᱨᱩ ᱫᱤᱥ ᱦᱩᱫᱤᱥ ᱫᱟᱲᱮ ᱮᱢᱟᱞᱮ᱾ ᱛᱚ ᱢᱟᱹᱭ, ᱛᱟᱦᱞᱮ ᱢᱤᱫᱴᱤᱡ ᱱᱤᱛᱚᱜ ᱫᱚᱝ ᱥᱮᱨᱮᱧ ᱛᱟᱵᱚᱱ ᱢᱮ᱾ ᱟᱪᱪᱷᱟ, ᱴᱷᱤᱠ ᱜᱮᱭᱟ᱾ ᱱᱤᱛᱚᱜ ᱫᱚ ᱢᱤᱫᱴᱟᱝ ᱫᱚᱝ ᱥᱮᱨᱮᱧ ᱨᱮ, ᱱᱚᱣᱟ ᱫᱚ ᱫᱩᱨᱚᱫᱚᱨᱥᱚᱱ ᱨᱤᱧ ᱥᱮᱨᱮᱧ ᱞᱮᱫᱟ᱾ ᱟᱪᱪᱷᱟ᱾ ᱚᱱᱟ ᱟᱨᱠᱤᱧ ᱥᱮᱨᱮᱧᱟ᱾ ᱦᱮᱸ, ᱦᱮᱸ᱾ ᱱᱟᱯᱟᱭ ᱥᱮᱨᱮᱧᱟᱜ ᱵᱚᱱᱟ᱾ ᱱᱚᱣᱟ ᱫᱚ ᱫᱚᱝ ᱥᱮᱨᱮᱧ ᱠᱟᱱᱟ᱾ ᱡᱚᱠᱷᱚᱱ ᱠᱩᱲᱤ ᱜᱤᱫᱽᱨᱟᱹ ᱠᱚ ᱡᱟᱶᱟᱭᱮᱭᱟ, ᱚᱱᱟ ᱫᱤᱥᱟᱹᱭᱟᱭ ᱩᱱ ᱥᱚᱢᱚᱭ ᱚᱱᱠᱟᱱᱟᱜ ᱥᱮᱨᱮᱧ ᱜᱮ ᱟᱸᱡᱚᱢᱟᱜ ᱵᱚᱱᱟᱭ᱾ ᱟᱨ ᱱᱚᱣᱟ ᱫᱚ ᱫᱩᱨᱚᱫᱚᱨᱥᱚᱱ ᱨᱮᱢ ᱥᱮᱨᱮᱧ ᱞᱮᱫᱟ, ᱵᱟᱝ? ᱦᱮᱸ᱾ ᱦᱮᱸ᱾ ᱛᱚ ᱢᱟᱹᱭ, ᱠᱩᱞᱤ ᱢᱮᱭᱟ, ᱟᱢ ᱱᱚᱣᱟ ᱦᱚᱸᱜᱼᱚᱭ ᱡᱮᱢ ᱥᱮᱨᱮᱧ ᱮᱫᱟ, ᱟᱢ ᱫᱚ ᱪᱮᱫ ᱞᱮᱠᱟᱱᱟᱜ ᱮᱢ ᱥᱮᱨᱮᱧᱟ? ᱢᱟᱱᱮ ᱢᱚᱰᱟᱨᱱ, ᱦᱚᱸᱜᱼᱚᱭ ᱱᱤᱛᱚᱜ ᱫᱚ ᱢᱚᱰᱟᱨᱱ ᱠᱚ ᱥᱮᱨᱮᱧ ᱮᱫᱟ, ᱟᱢ ᱫᱚ ᱢᱚᱰᱟᱨᱱ ᱥᱮ ᱴᱨᱮᱰᱤᱥᱚᱱᱟᱞ, ᱚᱠᱟᱴᱟᱜ? ᱤᱧ ᱫᱚ ᱴᱨᱮᱰᱤᱥᱚᱱᱟᱞ ᱤᱧ ᱥᱮᱨᱮᱧᱟ᱾ ᱴᱨᱮᱰᱤᱥᱚᱱᱟᱞ᱾ ᱦᱮᱸ᱾ ᱦᱮᱸ, ᱴᱨᱮᱰᱤᱥᱚᱱᱟᱞ ᱞᱮ ᱥᱮᱨᱮᱧ ᱮᱫᱟ᱾ ᱟᱨ ᱱᱤᱛᱚᱜ ᱦᱚᱸᱜᱼᱚᱭ ᱡᱮ ᱟᱵᱚ ᱢᱚᱰᱟᱨᱱ ᱠᱚ ᱥᱮᱨᱮᱧᱮᱫ ᱛᱟᱵᱚᱱᱟ, ᱛᱚ ᱱᱚᱣᱟ ᱞᱟᱹᱭᱛᱮ ᱟᱢ ᱪᱮᱫ ᱮᱢ ᱢᱚᱱᱮᱭᱮᱫᱟ? ᱢᱟᱱᱮ ᱢᱚᱰᱟᱨᱱ ᱫᱚᱨᱠᱟᱨ ᱛᱟᱵᱚᱱ ᱥᱮ ᱴᱨᱮᱰᱤᱥᱚᱱᱟᱞ ᱟᱵᱚᱣᱟᱜ ᱥᱟᱵ ᱨᱟᱠᱟᱵ ᱫᱚᱨᱠᱟᱨ ᱛᱟᱵᱚᱱ? ᱴᱨᱮᱰᱤᱥᱚᱱᱟᱞ ᱫᱚ ᱥᱟᱵ ᱨᱟᱠᱟᱵ ᱫᱚ ᱫᱚᱨᱠᱟᱨ ᱜᱮᱭᱟ᱾ ᱦᱮᱸ᱾ ᱵᱟᱝᱠᱷᱟᱱ ᱟᱥᱛᱮ ᱟᱥᱛᱮ ᱴᱨᱮᱰᱤᱥᱚᱱᱟᱞ ᱦᱚᱸ ᱟᱫᱚᱜ ᱛᱟᱵᱚᱱᱟ᱾ ᱟᱫᱚᱜ ᱛᱟᱵᱚᱱᱟ᱾ ᱚᱱᱟ ᱥᱟᱶᱛᱮ ᱢᱚᱰᱟᱨᱱ ᱠᱚᱦᱚᱸ ᱫᱚᱨᱠᱟᱨ ᱜᱮᱭᱟ᱾ ᱢᱟᱱᱮ ᱡᱩᱜᱽ ᱞᱟᱦᱟ ᱤᱫᱤᱜ ᱠᱟᱱᱟ᱾ ᱦᱮᱸ, ᱱᱮᱛᱟᱨ ᱨᱮᱱ ᱜᱤᱫᱽᱨᱟᱹ᱾ ᱦᱮᱸ, ᱦᱮᱸ, ᱚᱱᱠᱟ ᱜᱮ᱾ ᱟᱨ ᱠᱤᱱᱛᱩ ᱱᱚᱣᱟ ᱴᱨᱮᱰᱤᱥᱚᱱᱟᱞ ᱫᱚ ᱟᱫ ᱞᱮᱛᱟ ᱵᱚᱱ ᱠᱷᱟᱡ ᱵᱟᱝ ᱦᱩᱭᱩᱜᱼᱟ, ᱚᱱᱟ ᱦᱚᱸ ᱥᱟᱵ ᱠᱟᱛᱮ ᱫᱚᱦᱚ ᱦᱩᱭᱩᱜᱼᱟ᱾ ᱫᱚᱦᱚ ᱦᱩᱭᱩᱜ ᱛᱟᱵᱚᱱᱟ᱾ ᱦᱮᱸ᱾ ᱵᱟᱵᱚᱱ ᱫᱚᱦᱚ ᱞᱮᱠᱷᱟᱱ ᱛᱟᱭᱚᱢ ᱫᱟᱨᱟᱢ ᱫᱤᱱ ᱵᱟᱠᱚ ᱵᱩᱡᱽ ᱫᱟᱲᱮᱭᱟᱜᱼᱟ᱾ ᱵᱟᱠᱚ ᱵᱩᱡᱽ ᱫᱟᱲᱮᱭᱟᱜᱼᱟ ᱟᱵᱚᱣᱟᱜ ᱪᱮᱫ ᱛᱟᱦᱮᱸ ᱠᱟᱱ ᱛᱟᱵᱚᱱᱟ ᱥᱮ ᱪᱮᱫ ᱢᱮᱱᱟᱜ ᱛᱟᱵᱚᱱᱟ᱾ ᱢᱟᱱᱮ ᱟᱫᱚᱢ ᱥᱚᱢᱚᱭ ᱦᱚᱭᱛᱳ ᱠᱚ ᱦᱤᱲᱤᱧ ᱠᱮᱫ ᱜᱮ ᱛᱩᱢᱫᱟᱹᱜ ᱴᱟᱢᱟᱠ ᱜᱮ ᱪᱮᱫ ᱛᱟᱦᱮᱸ ᱠᱟᱱ ᱛᱟᱵᱚᱱᱟ᱾ ᱦᱮᱸ, ᱦᱮᱸ᱾ ᱚᱱᱠᱟ ᱜᱮ᱾ ᱥᱩᱫᱷᱩ ᱵᱚᱠᱥ ᱠᱚ ᱪᱟᱞᱟᱣ ᱠᱟᱛᱮ ᱥᱮᱨᱮᱧ ᱠᱮᱫᱟ ᱠᱚ, ᱚᱱᱠᱟ ᱫᱚ ᱵᱟᱝ, ᱢᱟᱱᱮ ᱟᱵᱚᱣᱟᱜ ᱡᱟᱦᱟᱸ ᱥᱟᱯᱟᱵ ᱢᱮᱱᱟᱜ ᱛᱟᱵᱚᱱᱟ, ᱦᱮᱸ, ᱦᱮᱸ᱾ ᱚᱱᱟ ᱠᱚ ᱟᱵᱚᱨᱮᱱ ᱜᱤᱫᱽᱨᱟᱹ ᱠᱚ ᱫᱤᱥᱟᱹ ᱨᱩᱣᱟᱹᱲ ᱢᱟ ᱡᱮ ᱟᱞᱮᱭᱟᱜ ᱫᱚ ᱱᱚᱣᱟ ᱠᱟᱱ ᱛᱟᱞᱮᱭᱟ ᱥᱟᱯᱟᱵ, ᱦᱮᱸ ᱥᱮ? ᱚᱱᱟ ᱩᱭᱦᱟᱹᱨ ᱠᱟᱛᱮ ᱜᱮ ᱢᱟᱱᱮ ᱥᱮᱨᱮᱧᱮᱫ ᱛᱟᱵᱚᱱᱟᱭ ᱴᱨᱮᱰᱤᱥᱚᱱᱟᱞ, ᱟᱨ ᱴᱨᱮᱰᱤᱥᱚᱱᱟᱞ ᱜᱮ ᱥᱮᱨᱮᱧᱟᱭ, ᱢᱚᱰᱟᱨᱱ ᱫᱚ ᱱᱤᱛᱚᱜ ᱵᱟᱭ ᱥᱮᱨᱮᱧ, ᱵᱟᱢ ᱥᱮᱨᱮᱧᱟ? ᱵᱟᱝ, ᱢᱚᱰᱟᱨᱱ ᱫᱚ ᱵᱟᱭ ᱥᱮᱨᱮᱧᱟ, ᱴᱨᱮᱰᱤᱥᱚᱱᱟᱞ ᱛᱮᱜᱮ ᱞᱟᱦᱟᱜ ᱠᱟᱱᱟ ᱟᱨᱠᱤ᱾ ᱟᱨ ᱞᱟᱦᱟᱜ ᱛᱟᱵᱚᱱ ᱢᱮ ᱴᱨᱮᱰᱤᱥᱚᱱᱟᱞ ᱥᱮᱨᱮᱧ, ᱠᱟᱨᱚᱱ ᱡᱟᱦᱟᱸᱭ ᱜᱤᱫᱽᱨᱟᱹ ᱟᱨᱚ ᱠᱚ ᱦᱤᱡᱩᱜ ᱠᱟᱱ ᱛᱟᱵᱚᱱᱟ, ᱩᱱᱠᱩ ᱡᱟᱛᱮ ᱟᱞᱚ ᱠᱚ ᱟᱫ ᱛᱟᱵᱚᱱ ᱢᱟ ᱟᱵᱚᱣᱟᱜ᱾ ᱦᱮᱸ, ᱦᱮᱸ᱾ ᱱᱚᱜᱼᱚᱭ ᱡᱮ ᱛᱩᱢᱫᱟᱜ, ᱵᱟᱱᱟᱢ, ᱛᱤᱨᱭᱳ, ᱱᱚᱣᱟ ᱠᱚ ᱢᱮᱱᱟᱜ ᱛᱟᱵᱚᱱᱟ, ᱛᱚ ᱱᱚᱣᱟ ᱠᱚ ᱡᱟᱛᱮ ᱟᱞᱚ ᱟᱫᱚᱜ ᱛᱟᱵᱚᱱ ᱢᱟ, ᱦᱮᱸ ᱥᱮ? ᱚᱱᱟ ᱠᱷᱟᱹᱛᱤᱨ ᱜᱮ ᱢᱮᱱᱫᱟᱹᱧ ᱱᱚᱣᱟ ᱫᱚ ᱢᱟᱱᱮ ᱴᱨᱮᱰᱤᱥᱚᱱᱟᱞ ᱜᱮ ᱵᱮᱥᱤ ᱟᱨᱠᱤ ᱜᱩᱨᱩᱛᱛᱚ ᱠᱟᱫᱟ᱾ ᱟᱪᱪᱷᱟᱧ ᱠᱩᱞᱤ ᱢᱮ ᱟᱨᱦᱚᱸ, ᱟᱢ ᱡᱮ ᱦᱚᱸᱜᱼᱚᱭ ᱟᱵᱚ ᱱᱚᱣᱟ ᱴᱨᱮᱰᱤᱥᱚᱱᱟᱞ ᱢᱚᱫᱽᱫᱷᱮ ᱨᱮᱢ ᱥᱮᱨᱮᱧᱟ, ᱟᱢ ᱠᱤ ᱠᱳᱱᱳ ᱡᱟᱦᱟᱸ ᱨᱮ ᱥᱮᱨᱮᱧ ᱚᱱᱠᱟ ᱢᱟᱱᱮ ᱵᱟᱝᱞᱟ ᱛᱮᱢ ᱛᱟᱞ ᱠᱚ ᱤᱭᱟᱹ ᱠᱚ ᱚᱱᱟ ᱠᱚᱢ ᱪᱮᱫ ᱞᱮᱫᱟ ᱱᱚᱝᱠᱟ? ᱵᱟᱝ, ᱵᱟᱝ, ᱤᱧ ᱫᱚ ᱢᱟᱱᱮ ᱡᱚᱠᱷᱚᱱ ᱠᱚ ᱥᱮᱬᱟ ᱟᱠᱟᱫᱤᱧᱟ ᱠᱚ, ᱤᱧ ᱫᱚ ᱚᱱᱟ ᱟᱵᱚᱣᱟᱜ ᱡᱟᱦᱟᱸ ᱨᱮᱛᱟ, ᱦᱮᱸ, ᱨᱮᱛᱟ᱾ ᱚᱱᱮ ᱚᱱᱠᱟ ᱠᱟᱛᱮ ᱜᱮ ᱥᱮᱨᱮᱧ᱾ ᱟᱪᱪᱷᱟ, ᱦᱮᱸ᱾ ᱛᱟᱦᱟᱸ ᱨᱮᱛᱟ᱾ ᱦᱮᱸ, ᱛᱟᱦᱟᱸ ᱨᱮᱛᱟ ᱚᱱᱠᱟ᱾ ᱟᱪᱪᱷᱟ, ᱟᱢ ᱛᱚᱢ ᱥᱚᱝᱥᱟᱨ ᱮᱫᱟ, ᱥᱚᱝᱥᱟᱨ ᱨᱮᱱᱟᱜ ᱩᱱᱟᱹᱜ ᱮᱢ ᱠᱟᱹᱢᱤ ᱠᱟᱱᱟ, ᱠᱟᱹᱢᱤ ᱠᱟᱡᱽ ᱢᱚᱫᱽᱫᱷᱮ ᱨᱮᱜᱮ ᱟᱨᱦᱚᱸ ᱱᱩᱱᱟᱹᱜ ᱱᱟᱯᱟᱭ ᱨᱟᱦᱟᱢ ᱥᱟᱵ ᱫᱚᱦᱚ ᱟᱠᱟᱫᱟ, ᱛᱚ ᱛᱤᱨᱮᱢ ᱯᱨᱮᱠᱴᱤᱥᱟ? ᱯᱨᱮᱠᱴᱤᱥ ᱨᱮᱱᱟᱜ ᱴᱟᱭᱤᱢ ᱫᱚ ᱢᱟᱱᱮ ᱵᱟᱱᱟ ᱦᱚᱲ ᱥᱠᱩᱞ ᱠᱤᱱ ᱪᱟᱞᱟᱣ ᱮᱱ ᱜᱮ, ᱵᱟᱹᱵᱩ ᱦᱚᱸ ᱢᱟᱱᱮ ᱡᱟᱢᱟᱭ ᱦᱚᱸ᱾ ᱛᱟᱨᱯᱚᱨᱮ ᱟᱫᱚ ᱚᱱᱮ ᱡᱮ ᱤᱥᱤᱱ ᱵᱟᱥᱟᱝ ᱥᱟᱹᱛ ᱠᱟᱛᱮ, ᱟᱨ ᱠᱤᱝᱵᱟ ᱤᱥᱤᱱ ᱤᱥᱤᱱ ᱛᱮᱦᱚᱸ ᱨᱮᱣᱟᱡᱽ ᱤᱧ ᱫᱷᱩᱨᱟᱹᱣ ᱠᱚᱜᱼᱟ᱾ ᱟᱪᱪᱷᱟ᱾ ᱟᱨ ᱤᱥᱤᱱ ᱤᱥᱤᱱ ᱛᱮ ᱜᱷᱟᱱᱴᱟ ᱜᱷᱟᱱᱴᱟ ᱛᱮ ᱥᱩᱨᱩ ᱮᱱᱟᱹᱧ, ᱫᱷᱩᱨᱟᱹᱣ ᱮᱱᱟᱹᱧ, ᱥᱮ ᱫᱷᱩᱨᱟᱹᱣ ᱮᱱᱟ ᱱᱚᱣᱟᱴᱟᱜ ᱤᱧ ᱞᱟᱜᱽᱲᱮᱧ ᱥᱮᱨᱮᱧ ᱜᱚᱫ ᱠᱟᱜ ᱜᱮ, ᱥᱮ ᱱᱚᱣᱟᱧ ᱥᱮᱨᱮᱧ ᱜᱚᱫ ᱠᱟᱜ ᱜᱮ᱾ ᱟᱨ ᱵᱳᱭ ᱠᱚ ᱛᱟᱦᱮᱱᱟ, ᱱᱚᱣᱟᱧ ᱧᱮᱞ ᱜᱚᱫ ᱞᱮᱜᱮ, ᱯᱨᱮᱠᱴᱤᱥ ᱜᱚᱫ ᱞᱮᱜᱮᱧ, ᱟᱨ ᱛᱟᱨᱯᱚᱨ ᱚᱱᱠᱟ ᱠᱟᱛᱮ ᱜᱤᱧ ᱯᱨᱮᱠᱴᱤᱥ ᱤᱫᱤᱭᱟ᱾ ᱟᱨ ᱛᱟᱦᱞᱮ ᱚᱱᱟ ᱥᱮᱨᱮᱧ ᱠᱚ, ᱱᱚᱣᱟ ᱠᱚᱫᱚ ᱱᱤᱡᱮ ᱛᱮᱢ ᱵᱮᱱᱟᱣᱟ ᱥᱮ ᱚᱱᱟ ᱫᱚ ᱚᱞᱟᱢ ᱟᱨᱠᱤ? ᱛᱤᱦᱤᱧ ᱡᱟᱦᱟᱸ ᱱᱚᱜᱼᱚᱭ ᱯᱩᱭᱞᱟᱹ ᱨᱮᱜᱮ ᱡᱟᱦᱟᱸᱧ ᱥᱮᱨᱮᱧ ᱠᱮᱫᱟ, ᱯᱩᱭᱞᱟᱹ ᱟᱨ ᱫᱚᱥᱟᱨ ᱨᱮ, ᱚᱱᱟ ᱞᱟᱜᱽᱲᱮ ᱟᱨ ᱯᱟᱛᱟ ᱡᱟᱦᱟᱸ, ᱚᱱᱟ ᱫᱚ ᱟᱞᱮ ᱨᱮᱱ ᱜᱮ ᱦᱚᱯᱚᱱ ᱵᱟ ᱦᱚᱲᱮ ᱦᱩᱭᱩᱜᱼᱟ, ᱫᱷᱚᱱᱚᱱᱡᱚᱭ ᱢᱩᱨᱢᱩ ᱧᱩᱛᱩᱢ ᱛᱟᱭ᱾ ᱟᱪᱪᱷᱟ᱾ ᱟᱫᱚ ᱩᱱᱤ ᱜᱮ ᱚᱞ ᱠᱟᱛᱮ ᱮᱢ ᱠᱟᱫᱤᱧᱟ᱾ ᱟᱫᱚ ᱟᱹᱰᱤ ᱫᱤᱱ ᱠᱷᱚᱱ ᱮᱢᱟᱹᱧ ᱜᱮᱭᱟᱭ, ᱟᱫᱚ ᱤᱧ ᱫᱚ ᱦᱟᱯᱮ ᱛᱤᱦᱤᱧ ᱫᱚ ᱢᱟᱱᱮ ᱤᱧ ᱥᱮᱨᱮᱧ ᱞᱮᱛᱟᱭ ᱜᱮ, ᱟᱹᱰᱤᱧ ᱠᱩᱥᱤ ᱟᱠᱟᱫ ᱛᱟᱭᱟ, ᱢᱟᱱᱮ ᱮᱢᱱᱤ ᱡᱚᱛᱚ ᱜᱤᱧ ᱠᱩᱥᱤᱭᱟᱜ ᱛᱟᱭᱟ, ᱥᱮᱨᱮᱧ ᱫᱚ ᱠᱷᱩᱵ ᱵᱷᱟᱞᱤ ᱵᱷᱟᱞᱤ ᱜᱮ ᱮᱢᱟᱹᱧᱟᱭ᱾ ᱟᱫᱚ ᱚᱱᱟᱜᱮ ᱤᱭᱟᱹ ᱥᱟᱵ ᱨᱟᱠᱟᱵ ᱠᱮᱫ ᱛᱟᱭᱟ ᱡᱮ ᱱᱚᱣᱟ ᱜᱤᱧ ᱥᱮᱨᱮᱧᱟ ᱢᱮᱱᱛᱮ᱾ ᱦᱮᱸ᱾ ᱟᱨ ᱱᱚᱣᱟ ᱱᱚᱜᱼᱚᱭ ᱡᱮᱢ ᱥᱮᱨᱮᱧ ᱠᱮᱫᱟ, ᱱᱚᱣᱟ ᱫᱚ ᱱᱤᱡᱮ ᱛᱮᱢ ᱚᱞ ᱠᱟᱫᱟ ᱥᱮ ᱟᱢ ᱢᱟᱱᱮ ᱠᱚ ᱚᱞ ᱠᱟᱫ ᱢᱮᱭᱟ ᱟᱨᱠᱤ? ᱱᱚᱣᱟ ᱥᱮᱨᱮᱧ ᱫᱚ ᱤᱧ ᱯᱩᱭᱞᱟᱹ ᱨᱮ ᱡᱟᱦᱟᱸᱧ ᱥᱮᱨᱮᱧ ᱠᱮᱫᱟ, ᱞᱟᱜᱽᱲᱮ ᱥᱮᱨᱮᱧ ᱟᱨ ᱯᱟᱛᱟ ᱥᱮᱨᱮᱧ, ᱚᱱᱟ ᱫᱚ ᱦᱚᱯᱚᱱ ᱵᱟ ᱦᱚᱲ ᱫᱷᱚᱱᱚᱱᱡᱚᱭ ᱢᱩᱨᱢᱩ ᱚᱱᱟ ᱚᱞ ᱠᱟᱫᱤᱧᱟ᱾ ᱟᱨ ᱚᱱᱟᱛᱮ ᱚᱱᱟᱧ ᱥᱮᱨᱮᱧ ᱟᱠᱟᱫᱟ᱾ ᱟᱨ ᱛᱟᱨᱯᱚᱨ ᱴᱤᱵᱷᱤ, ᱫᱩᱨᱚᱫᱚᱨᱥᱚᱱ ᱨᱮ ᱡᱟᱦᱟᱸᱧ ᱥᱮᱨᱮᱧ ᱞᱮᱫᱟ, ᱚᱱᱟ ᱫᱚ ᱜᱳᱨᱪᱚᱱᱫᱨᱚ ᱢᱩᱨᱢᱩ ᱮᱢᱟᱫᱤᱧ ᱛᱟᱦᱮᱱᱟ᱾ ᱟᱪᱪᱷᱟ᱾ ᱚᱱᱟ ᱩᱱᱤ ᱞᱟᱹᱭ ᱟᱹᱫᱤᱧᱟ, "ᱱᱚᱝᱠᱟ ᱠᱟᱛᱮ ᱥᱮᱨᱮᱧ ᱢᱮ", ᱥᱮ ᱩᱱᱤ ᱰᱤᱨᱮᱠᱥᱚᱱ ᱮᱢᱟᱫᱤᱧ ᱛᱟᱦᱮᱱᱟ᱾ ᱟᱨ ᱩᱱᱤᱭᱟᱜ ᱵᱳᱭ ᱠᱚᱦᱚᱸᱧ ᱥᱮᱨᱮᱧ ᱜᱮᱭᱟ᱾ ᱟᱨ ᱟᱨᱦᱚᱸ ᱢᱮᱱᱟᱜᱼᱟ, ᱟᱨᱚ ᱵᱳᱭ ᱢᱮᱱᱟᱜᱼᱟ, ᱚᱱᱟ ᱠᱚᱧ ᱤᱭᱟᱹᱭᱟ, ᱥᱮᱨᱮᱧ ᱵᱟᱲᱟᱭᱟ᱾ ᱟᱨ ᱱᱚᱰᱮ ᱡᱟᱦᱟᱸ ᱛᱤᱱᱟᱹᱜ ᱜᱨᱩᱯ ᱨᱮ, ᱢᱟᱱᱮ, ᱡᱟᱦᱟᱸ ᱛᱤᱱᱟᱹᱜ ᱢᱮᱱᱟᱜ ᱠᱚᱣᱟ, ᱴᱤᱢ ᱢᱮᱢᱵᱟᱨ ᱠᱚ, ᱡᱚᱛᱚ ᱦᱚᱲ ᱜᱮᱠᱚ ᱞᱟᱹᱭᱟᱹᱧᱟ ᱚᱠᱟ ᱥᱮᱫ ᱞᱮᱠᱟᱛᱮ, ᱪᱮᱫ ᱞᱮᱠᱟ ᱠᱟᱛᱮ ᱥᱮᱨᱮᱧ ᱦᱩᱭᱩᱜᱼᱟ, ᱪᱮᱫ ᱞᱮᱠᱟ ᱠᱟᱛᱮ ᱵᱟᱝ᱾ ᱟᱨ ᱩᱱᱠᱩ ᱡᱟᱦᱟᱸ ᱛᱤᱨᱭᱳ ᱵᱟᱱᱟᱢ, ᱩᱱᱠᱩ ᱫᱚ ᱧᱩᱛᱩᱢ ᱠᱚ ᱠᱟᱹᱴᱤᱡ ᱮᱢ ᱞᱟᱹᱭᱟ? ᱦᱮᱸ, ᱦᱮᱸ, ᱞᱟᱹᱭᱫᱟᱹᱧ᱾ ᱵᱟᱱᱟᱢ ᱨᱮᱫᱚ ᱢᱮᱱᱟᱭᱟ ᱢᱚᱠᱚᱨ ᱢᱟᱱᱰᱤ, ᱤᱧ ᱨᱮᱱ ᱵᱟᱵᱟ᱾ ᱟᱨ ᱤᱭᱟᱹ, ᱛᱤᱨᱭᱳ ᱨᱮᱫᱚ ᱢᱮᱱᱟᱜ ᱠᱤᱱᱟᱹ ᱵᱤᱢᱚᱞ ᱢᱟᱱᱰᱤ ᱟᱨ ᱵᱤᱢᱚᱞ ᱪᱚᱱᱫᱨᱚ ᱢᱟᱱᱰᱤ ᱟᱨ ᱵᱚᱱᱚᱢᱟᱞᱤ ᱦᱮᱢᱵᱨᱚᱢ᱾ ᱟᱪᱪᱷᱟ᱾ ᱟᱨ ᱛᱩᱢᱫᱟᱹᱜ ᱨᱮᱫᱚ ᱢᱮᱱᱟᱭᱟ ᱵᱤᱢᱚᱞ ᱢᱩᱨᱢᱩ᱾ ᱟᱨ ᱴᱟᱢᱟᱠ ᱨᱮᱫᱚ ᱜᱩᱨᱩᱯᱚᱫᱚ ᱢᱟᱱᱰᱤ᱾ ᱟᱨ ᱡᱷᱩᱱᱠᱟᱹ ᱨᱮᱫᱚ ᱫᱷᱚᱱᱚᱱᱡᱚᱭ ᱢᱩᱨᱢᱩ᱾ ᱟᱪᱪᱷᱟ᱾ ᱟᱨ ᱜᱳᱨᱪᱚᱱᱫᱨᱚ ᱢᱩᱨᱢᱩ, ᱩᱱᱠᱤᱱ ᱵᱟᱱᱟ ᱦᱚᱲ ᱠᱤᱱ ᱛᱟᱦᱮᱸ ᱠᱟᱱᱟ᱾ ᱱᱚᱣᱟ ᱫᱚ ᱢᱟᱱᱮ ᱴᱤᱢ ᱛᱟᱢ ᱱᱩᱠᱩ? ᱦᱮᱸ, ᱱᱩᱠᱩ ᱫᱚ, ᱱᱚᱣᱟ ᱴᱤᱢ ᱫᱚ ᱤᱧ ᱫᱚ ᱠᱟᱹᱴᱤᱡ ᱠᱷᱚᱱ ᱠᱟᱱ ᱛᱤᱧ ᱜᱮᱭᱟ᱾ ᱟᱪᱪᱷᱟ, ᱟᱨ ᱤᱧ ᱢᱮᱱᱫᱟ, ᱮᱠᱞᱟ ᱜᱮᱢ ᱥᱮᱨᱮᱧᱟ ᱥᱮ ᱟᱨᱦᱚᱸ ᱟᱢ ᱥᱟᱶᱛᱮ ᱟᱨᱦᱚᱸ ᱥᱮᱨᱮᱧ ᱠᱚ ᱚᱱᱠᱟ ᱢᱮᱱᱟᱜ ᱠᱚ ᱛᱟᱢᱟ? ᱵᱟᱝ, ᱤᱧ ᱫᱚ ᱮᱠᱞᱟ ᱜᱤᱧ ᱥᱮᱨᱮᱧᱟ᱾ ᱮᱠᱞᱟ ᱜᱮ? ᱦᱮᱸ, ᱮᱠᱞᱟ ᱜᱮ᱾ ᱮᱠᱞᱟ ᱜᱮ, ᱟᱨ ᱱᱚᱰᱮ ᱢᱟᱱᱮ ᱴᱤᱢ ᱢᱤᱫᱴᱟᱝ ᱮᱢ ᱤᱭᱟᱹ ᱠᱟᱫᱟ, ᱡᱟᱦᱟᱸ ᱨᱮᱜᱮ ᱯᱮ ᱪᱟᱞᱟᱜᱼᱟ, ᱱᱩᱠᱩ ᱴᱤᱢ ᱟᱛᱮ ᱥᱮᱨᱮᱧᱟ᱾ ᱦᱮᱸ, ᱦᱮᱸ᱾ ᱢᱟᱱᱮ ᱡᱚᱲ ᱠᱚ ᱥᱮᱨᱮᱧ ᱜᱮᱭᱟ ᱛᱚ, ᱚᱱᱟᱛᱮᱧ ᱠᱩᱞᱤᱭᱮᱫ ᱢᱮ, ᱯᱟᱪᱮ ᱟᱨᱦᱚᱸ ᱢᱮᱱᱟᱭ ᱛᱟᱢᱟ᱾ ᱵᱟᱝ, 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 ᱤᱧ ᱮᱠᱞᱟ ᱜᱤᱧ ᱥᱮᱨᱮᱧᱟ᱾ ᱟᱪᱪᱷᱟ᱾ ᱟᱫᱚ ᱛᱟᱦᱞᱮ ᱨᱚᱲ ᱦᱚᱸᱞᱟᱝ ᱨᱚᱲ ᱠᱮᱫᱟ, ᱜᱟᱞᱢᱟᱨᱟᱣ ᱦᱚᱸᱞᱟᱝ ᱜᱟᱞᱢᱟᱨᱟᱣ ᱠᱮᱫᱟ, ᱥᱮᱨᱮᱧ ᱦᱚᱸᱞᱟᱝ ᱟᱸᱡᱚᱢ ᱠᱮᱫᱟ, ᱦᱮᱸ ᱥᱮ? ᱟᱨ ᱥᱮᱨᱮᱧ ᱦᱚᱸᱞᱟᱝ ᱟᱸᱡᱚᱢᱟᱫ ᱠᱚᱣᱟᱢ ᱟᱨᱠᱤ᱾ ᱛᱚ ᱱᱤᱛᱚᱜ ᱡᱟᱦᱟᱸ ᱡᱮᱱᱟᱨᱮᱥᱚᱱ ᱦᱤᱡᱩᱜ ᱠᱟᱱᱟ ᱠᱚ, ᱦᱮᱸ, ᱩᱱᱠᱩ ᱟᱢ ᱱᱚᱣᱟ ᱥᱤᱞᱯᱤ ᱦᱤᱥᱟᱹᱵ ᱛᱮ ᱪᱮᱫ ᱢᱮᱥᱮᱡᱽ ᱮᱢ ᱮᱢᱟ ᱠᱚᱣᱟ? ᱥᱤᱞᱯᱤ ᱦᱤᱥᱟᱹᱵ ᱛᱮᱫᱚ ᱱᱚᱣᱟ ᱜᱤᱧ ᱢᱮᱛᱟ ᱠᱚᱣᱟ ᱡᱮ ᱴᱨᱟᱰᱤᱥᱚᱱᱟᱞ ᱵᱚᱱ, ᱟᱵᱚᱣᱟᱜ ᱵᱚᱱ ᱥᱟᱵ ᱫᱚᱦᱚᱭ ᱢᱟ᱾ ᱡᱟᱦᱟᱸ ᱞᱮᱠᱟᱛᱮ ᱟᱵᱚ ᱢᱟᱱᱮ ᱴᱨᱟᱰᱤᱥᱚᱱᱟᱞ ᱵᱚᱱ ᱠᱚᱨᱟᱣ ᱫᱟᱲᱮᱭᱟᱜ ᱢᱟ, ᱥᱮ ᱟᱵᱚ ᱦᱚᱸ, ᱟᱞᱮᱭᱟᱜ ᱦᱚᱸ ᱢᱟᱱᱮ ᱥᱤᱞᱯᱤ ᱠᱚᱣᱟᱜ ᱦᱚᱸ ᱤᱭᱟᱹ ᱠᱟᱱ ᱛᱟᱠᱚᱣᱟ ᱡᱮ ᱠᱟᱹᱴᱤᱡ ᱡᱮ ᱥᱮᱨᱮᱧ ᱥᱮᱬᱟᱭ ᱯᱮ, ᱥᱮ ᱟᱠᱚᱣᱟᱜ ᱦᱚᱸ ᱟᱜᱽᱨᱚᱦᱚ ᱫᱚᱨᱠᱟᱨ ᱠᱟᱱ ᱜᱮᱭᱟ᱾ ᱛᱚ ᱚᱱᱠᱟ ᱠᱟᱛᱮ ᱡᱩᱫᱤ ᱠᱚ ᱥᱮᱬᱟ ᱤᱫᱤᱭᱟ, ᱛᱟᱦᱞᱮ ᱱᱚᱣᱟ ᱫᱚ ᱯᱚᱨᱚᱵᱚᱨᱛᱤ ᱠᱟᱞ ᱨᱮ ᱛᱟᱦᱮᱱ ᱛᱟᱵᱚᱱᱟ᱾ ᱛᱟᱦᱮᱱ ᱛᱟᱵᱚᱱᱟ᱾ ᱦᱮᱸ, ᱵᱟᱝ ᱟᱫ ᱪᱟᱵᱟᱜ ᱛᱟᱵᱚᱱᱟ᱾ ᱫᱷᱤᱨᱮ ᱫᱷᱤᱨᱮ, ᱵᱟᱝᱠᱷᱟᱱ ᱫᱚ ᱮᱠᱫᱚᱢ ᱯᱩᱨᱟᱹ ᱢᱟᱱᱮ ᱛᱟᱦᱮᱸ ᱜᱮ ᱵᱟᱝ ᱛᱟᱦᱮᱱ ᱛᱟᱵᱚᱱᱟ᱾ ᱧᱮᱧᱮᱞᱤᱭᱟᱹ ᱠᱚ ᱛᱟᱦᱞᱮ ᱥᱮᱨᱮᱧ ᱢᱚᱛᱚ ᱫᱚ ᱵᱟᱝ, ᱟᱵᱚ ᱫᱚ ᱚᱞᱚᱜ ᱯᱟᱲᱦᱟᱣ ᱛᱮ ᱢᱟᱲᱟᱝ ᱞᱟᱦᱟ ᱦᱩᱭᱩᱜ ᱛᱟᱵᱚᱱᱟ᱾ ᱦᱮᱸ᱾ ᱛᱟᱨᱯᱚᱨᱮ ᱥᱮᱨᱮᱧ ᱦᱚᱸ ᱛᱚᱵᱚᱱ ᱥᱮᱨᱮᱧ ᱜᱮᱭᱟ, ᱴᱨᱮᱰᱤᱥᱚᱱᱟᱞ ᱦᱚᱸᱵᱚᱱ ᱥᱟᱵ ᱫᱚᱦᱚᱭᱟ, ᱢᱮᱱᱠᱷᱟᱱ ᱚᱞᱚᱜ ᱯᱟᱲᱦᱟᱣ ᱫᱚ ᱟᱞᱚᱵᱚᱱ ᱦᱤᱲᱤᱧ ᱢᱟ᱾ ᱦᱮᱸ᱾ ᱚᱱᱟ ᱫᱚ ᱡᱚᱛᱚ ᱵᱚᱱ ᱞᱟᱦᱟᱜᱼᱟ, ᱛᱚᱛᱚ ᱢᱟᱨᱥᱟᱞ ᱰᱟᱦᱟᱨ ᱵᱚᱱ ᱧᱮᱞ ᱧᱟᱢᱟ᱾ ᱛᱚ ᱚᱱᱟᱛᱮ ᱥᱩᱫᱷᱩ ᱥᱮᱨᱮᱧ ᱢᱚᱛᱚ ᱟᱛᱮᱫ ᱫᱚ ᱵᱟᱝ, ᱟᱵᱚ ᱫᱚ ᱚᱞᱚᱜ ᱛᱮᱦᱚᱸ ᱵᱚᱱ ᱞᱟᱦᱟᱜ ᱢᱟ᱾ ᱟᱹᱰᱤ ᱱᱟᱯᱟᱭᱮᱢ ᱥᱮᱨᱮᱧ, ᱴᱨᱮᱰᱤᱥᱚᱱᱟᱞ ᱮᱢ ᱟᱸᱡᱚᱢ ᱟᱠᱟᱫ, ᱛᱚᱧ ᱟᱸᱡᱚᱢ ᱠᱟᱫᱟ ᱢᱚᱰᱟᱨᱱ ᱦᱚᱸᱢ ᱠᱩᱥᱤᱭᱟᱜ ᱜᱮᱭᱟ᱾ ᱛᱚ ᱢᱤᱫᱴᱟᱝ ᱢᱚᱰᱟᱨᱱ ᱡᱩᱫᱤ ᱚᱱᱠᱟᱢ ᱥᱮᱨᱮᱧ ᱫᱟᱲᱮ ᱠᱮᱭᱟ ᱟᱨᱠᱤ᱾ ᱦᱮᱸ, ᱢᱚᱰᱟᱨᱱ ᱡᱚᱠᱷᱚᱱ ᱤᱧ ᱠᱟᱹᱴᱤᱡ ᱠᱷᱚᱱᱤᱧ ᱥᱮᱨᱮᱧᱮᱫ ᱛᱟᱦᱮᱱᱟ, ᱛᱟᱨᱯᱚᱨ ᱵᱟᱯᱞᱟ ᱦᱩᱭ ᱯᱚᱨ ᱡᱚᱠᱷᱚᱱ ᱟᱹᱰᱤ ᱫᱤᱱ ᱜᱮᱯ ᱛᱟᱦᱮᱸ ᱞᱮᱱ ᱛᱤᱧᱟᱹ ᱠᱤᱪᱷᱩ ᱫᱤᱱ, ᱦᱮᱸ, ᱦᱮᱸ᱾ ᱛᱚ ᱜᱮᱯ ᱮᱱ ᱠᱷᱟᱱ ᱟᱫᱚ ᱥᱮᱨᱮᱧ ᱢᱟ ᱥᱟᱱᱟ ᱜᱮ, ᱨᱟᱹᱥᱠᱟᱹ ᱢᱚᱱᱮ᱾ ᱦᱮᱸ᱾ ᱟᱫᱚ ᱠᱷᱟᱱ ᱫᱚ ᱵᱚᱨᱫᱷᱚᱢᱟᱱ ᱨᱮᱧ ᱛᱟᱦᱮᱱ ᱠᱷᱟᱱ ᱟᱫᱚ ᱥᱴᱩᱰᱤᱭᱳᱧ ᱢᱟᱱᱮ ᱡᱳᱜᱟᱡᱳᱜᱽ ᱠᱮᱫᱟ᱾ ᱟᱪᱪᱷᱟ᱾ ᱟᱨ ᱡᱳᱜᱟᱡᱳᱜᱽ ᱠᱮᱫ ᱠᱷᱟᱱ ᱛᱚᱠᱷᱚᱱ ᱟᱫᱚ ᱢᱤᱫᱴᱟᱝ ᱢᱚᱰᱟᱨᱱ ᱥᱮᱨᱮᱧ, ᱢᱟᱱᱮ ᱟᱵᱚ ᱥᱮᱢᱤ ᱴᱨᱮᱰᱤᱥᱚᱱᱟᱞ ᱞᱮᱠᱟ᱾ ᱥᱴᱩᱰᱤᱭᱳ ᱨᱮᱢ ᱥᱮᱨᱮᱧ ᱠᱮᱫᱟ? ᱦᱮᱸ, ᱚᱱᱟ ᱥᱴᱩᱰᱤᱭᱳ ᱨᱮᱧ ᱥᱮᱨᱮᱧ ᱟᱠᱟᱫᱟ᱾ ᱟᱪᱪᱷᱟ, ᱛᱟᱦᱞᱮ ᱥᱴᱩᱰᱤᱭᱳ ᱨᱮᱱᱟᱜ ᱜᱮ ᱢᱤᱫᱴᱟᱝ ᱦᱩᱭ ᱦᱚᱪᱚᱱ, ᱫᱮᱠᱷᱤ ᱪᱮᱫ ᱞᱮᱠᱟᱢ ᱥᱮᱨᱮᱧ ᱠᱟᱫᱟ, ᱚᱱᱟ ᱦᱚᱸ ᱠᱚ ᱟᱸᱡᱚᱢ ᱦᱚᱪᱚᱱ ᱧᱮᱧᱮᱞᱤᱭᱟᱹ ᱠᱚ᱾ ᱦᱮᱸ, ᱦᱮᱸ᱾ ᱠᱤᱥᱟᱹᱬ ᱠᱚᱠᱚ ᱪᱟᱢᱠᱤᱭᱮᱱᱟ ᱱᱤᱴᱷᱩᱨ ᱢᱚᱱᱮ ᱢᱟᱹᱱᱢᱤ ᱨᱩᱯ ᱛᱮ, ᱨᱮᱸᱜᱮᱡ ᱩᱨᱤᱡ ᱱᱟᱪᱟᱨ ᱦᱚᱲᱟᱜ ᱢᱟᱭᱟᱝ ᱡᱮᱢᱵᱮᱫ ᱞᱟᱹᱜᱤᱫ ᱛᱮ᱾ ᱠᱤᱥᱟᱹᱬ ᱠᱚᱠᱚ ᱪᱟᱢᱠᱤᱭᱮᱱᱟ ᱱᱤᱴᱷᱩᱨ ᱢᱚᱱᱮ ᱢᱟᱹᱱᱢᱤ ᱨᱩᱯ ᱛᱮ, ᱨᱮᱸᱜᱮᱡ ᱩᱨᱤᱡ ᱱᱟᱪᱟᱨ ᱦᱚᱲᱟᱜ ᱢᱟᱭᱟᱝ ᱡᱮᱢᱵᱮᱫ ᱞᱟᱹᱜᱤᱫ ᱛᱮ᱾ ᱪᱤᱠᱟᱹᱛᱮ ᱞᱮ ᱵᱟᱛᱟᱣ ᱫᱟᱭᱟ ᱫᱩᱞᱟᱹᱲ ᱛᱮ ᱢᱚᱱᱮ ᱛᱟᱞᱮ ᱠᱮᱴᱮᱡ ᱮᱱ, ᱡᱩᱢᱤᱫ ᱨᱮᱭᱟᱜ ᱫᱟᱲᱮ ᱛᱮ ᱰᱟᱸᱰᱟ ᱢᱟᱞᱮ ᱯᱟᱴᱷᱮᱱ᱾ ᱟᱢᱟᱜ ᱫᱟᱭᱟ ᱫᱩᱞᱟᱹᱲ ᱛᱮ ᱢᱚᱱᱮ ᱛᱟᱞᱮ ᱠᱮᱴᱮᱡ ᱮᱱ, ᱡᱩᱢᱤᱫ ᱨᱮᱭᱟᱜ ᱫᱟᱲᱮ ᱛᱮ ᱰᱟᱸᱰᱟ ᱢᱟᱞᱮ ᱯᱟᱴᱷᱮᱱ᱾ ᱮ ᱦᱳ ᱦᱩᱞᱜᱟᱹᱨᱤᱭᱟᱹ, ᱥᱟᱶᱛᱟ ᱥᱩᱥᱟᱹᱨᱤᱭᱟᱹ, ᱞᱟᱦᱟ ᱟᱵᱚᱱ ᱠᱤᱥᱟᱹᱬ ᱵᱤᱨᱩᱫᱽ ᱨᱮ᱾ ᱢᱟᱨᱟᱝ ᱵᱩᱨᱩ ᱫᱤᱥ ᱦᱩᱫᱤᱥ ᱫᱟᱲᱮ ᱮᱢᱟᱞᱮ᱾ ᱢᱟᱨᱟᱝ ᱵᱩᱨᱩ ᱫᱤᱥ ᱦᱩᱫᱤᱥ ᱫᱟᱲᱮ ᱮᱢᱟᱞᱮ᱾ ᱢᱟᱨᱟᱝ ᱵᱩᱨᱩ ᱫᱤᱥ ᱦᱩᱫᱤᱥ ᱫᱟᱲᱮ ᱮᱢᱟᱞᱮ᱾ ᱥᱮᱛᱟᱜ ᱥᱤᱸᱜᱟᱹᱲ ᱢᱚᱦᱚᱠ ᱜᱮ᱾ ᱡᱚᱦᱟᱨ᱾ ᱱᱚᱣᱟ ᱠᱚ ᱥᱮᱨᱮᱧ ᱠᱚᱫᱚ ᱟᱨᱚ ᱵᱚᱭᱮᱥ ᱢᱮᱱᱟᱜ ᱠᱤᱱᱟᱹ ᱵᱟᱨ ᱦᱚᱲ᱾ ᱟᱫᱚᱧ ᱞᱟᱹᱭ ᱢᱟᱧ ᱞᱟᱹᱭ ᱠᱮᱫ ᱠᱚ ᱠᱤᱪᱷᱩ ᱜᱮ, ᱟᱨᱚ ᱢᱮᱱᱟᱜ ᱠᱤᱱᱟᱹ ᱟᱨᱚ ᱵᱟᱨ ᱦᱚᱲ᱾ ᱢᱤᱫ ᱦᱚᱲᱟᱜ ᱫᱚ ᱢᱟᱱᱮ ᱱᱟᱱᱟ ᱦᱚᱲᱮ ᱦᱩᱭᱩᱜᱼᱟ, ᱩᱱᱤ ᱫᱚ ᱨᱟᱱᱤ ᱧᱩᱛᱩᱢ ᱛᱟᱭ, ᱩᱱᱤ ᱦᱚᱸ ᱠᱤᱪᱷᱩ ᱥᱮᱨᱮᱧ ᱮ ᱮᱢ ᱟᱠᱟᱫᱤᱧᱟ᱾ ᱟᱨ ᱟᱞᱮᱨᱮᱱ ᱜᱮ ᱜᱚᱜᱚ ᱨᱮᱱ ᱫᱚ ᱵᱟᱝ, ᱵᱟᱵᱟ ᱨᱮᱱ, ᱵᱟᱵᱟ ᱨᱮᱱ ᱟᱡ ᱱᱟᱱᱟ ᱨᱮᱱ ᱟᱡ ᱠᱟᱠᱤ, ᱦᱚᱧᱦᱟᱨᱤᱧ ᱨᱮᱱ ᱟᱡ ᱠᱟᱠᱤ, ᱩᱱᱤ ᱥᱮᱨᱮᱧ ᱮ ᱮᱢ ᱟᱠᱟᱫᱤᱧᱟ᱾ ᱟᱹᱰᱤ ᱩᱛᱟᱹᱨ ᱩᱱᱤ ᱦᱚᱸ ᱥᱮᱨᱮᱧ ᱮ ᱮᱢ ᱟᱠᱟᱫᱤᱧᱟ᱾ ᱧᱩᱛᱩᱢ ᱛᱟᱭ ᱫᱚ ᱪᱟᱸᱫᱽᱢᱩᱱᱤ ᱦᱟᱸᱥᱫᱟ᱾ ᱩᱱᱤ ᱦᱚᱸ ᱢᱤᱫ ᱠᱟᱞᱤᱱ ᱥᱤᱝᱜᱟᱨ ᱜᱮ ᱛᱟᱦᱮᱸ ᱠᱟᱱᱟ᱾ ᱟᱪᱪᱷᱟ᱾ ᱦᱮᱸ, ᱟᱹᱰᱤ ᱨᱟᱹᱥᱠᱟᱹ᱾ ᱦᱮᱸ, ᱵᱟᱱᱟ ᱦᱚᱲ ᱜᱮ ᱟᱹᱰᱤ ᱨᱩᱥᱤᱠᱟ ᱠᱤᱱ ᱛᱟᱦᱮᱸ ᱠᱟᱱᱟ᱾ ᱟᱹᱰᱤ ᱱᱟᱯᱟᱭ᱾ ᱚᱱᱟ ᱨᱟᱦᱟᱛᱮ ᱟᱵᱚ ᱥᱟᱶᱛᱟ ᱨᱮᱱᱟᱜ ᱜᱮ ᱱᱚᱣᱟ ᱫᱚ ᱵᱚᱸᱜᱟ ᱵᱩᱨᱩ ᱟᱛᱮ ᱥᱮᱨᱮᱧ ᱟᱨᱠᱤ ᱚᱱᱟ ᱠᱟᱛᱷᱟ ᱠᱚ ᱢᱮᱱᱟᱜᱼᱟ᱾ ᱛᱚ ᱟᱹᱰᱤ ᱱᱟᱯᱟᱭ ᱥᱮᱨᱮᱧ ᱠᱟᱱᱟ᱾ ᱛᱚ ᱟᱹᱰᱤ ᱱᱟᱯᱟᱭ ᱤᱧ ᱦᱚᱸᱧ ᱵᱩᱡᱷᱟᱹᱣ ᱠᱮᱫᱟ, ᱟᱯᱮ ᱦᱚᱸ ᱡᱟᱹᱱᱤᱡ ᱟᱹᱰᱤ ᱵᱮᱥ ᱯᱮ ᱵᱩᱡᱷᱟᱹᱣ ᱠᱮᱫᱟ᱾ ᱛᱚ ᱤᱱᱟᱹ ᱜᱮᱞᱤᱧ ᱜᱟᱞᱢᱟᱨᱟᱣᱟ᱾ ᱟᱨ ᱟᱨᱦᱚᱸ ᱡᱩᱫᱤᱧ ᱧᱟᱢᱮᱭᱟ ᱱᱚᱝᱠᱟ ᱥᱮ ᱟᱨᱦᱚᱸ ᱞᱤᱧ ᱧᱟᱯᱟᱢᱟ, ᱛᱟᱦᱚᱞᱮ ᱟᱨᱦᱚᱸ ᱱᱟᱣᱟ ᱱᱟᱣᱟ ᱠᱟᱛᱷᱟ ᱟᱨ ᱥᱮᱨᱮᱧ ᱫᱚᱧ ᱟᱸᱡᱚᱢ ᱟᱯᱮᱭᱟ᱾ ᱟᱨ ᱢᱟᱱᱮ ᱟᱸᱡᱚᱢ ᱟᱯᱮᱭᱟᱭ ᱟᱯᱮ, ᱟᱨ ᱤᱧ ᱧᱟᱯᱟᱢ ᱞᱮᱱᱠᱷᱟᱱ ᱜᱮ ᱥᱮᱨᱮᱧ ᱦᱚᱪᱚᱭᱮᱭᱟᱹᱧ᱾ ᱛᱚ ᱛᱮᱦᱮᱧ ᱫᱚ ᱤᱱᱟᱹᱜ ᱜᱮ, ᱟᱨᱦᱚᱸ ᱫᱮᱨᱤ ᱦᱚᱸ ᱫᱮᱨᱤᱭᱮᱱᱟ ᱠᱟᱹᱴᱤᱡ, ᱦᱮᱸ ᱥᱮ? ᱦᱮᱡ ᱛᱮ ᱠᱟᱹᱴᱤᱡ ᱫᱮᱨᱤ ᱦᱩᱭᱮᱱ ᱛᱟᱹᱞᱤᱧᱟ᱾ ᱡᱟᱭᱦᱳᱠ, ᱟᱨᱦᱚᱸ ᱞᱟᱝ ᱧᱟᱯᱟᱢ ᱞᱮᱱᱠᱷᱟᱱ ᱞᱟᱝ ᱥᱮᱨᱮᱧ ᱞᱟᱝ ᱟᱸᱡᱚᱢᱟ ᱟᱨ ᱠᱟᱛᱷᱟ ᱞᱟᱝ ᱟᱸᱡᱚᱢ ᱟᱠᱚᱣᱟ᱾ ᱛᱟᱦᱚᱞᱮ ᱛᱮᱦᱮᱧ ᱫᱚ ᱤᱱᱟᱹᱜ ᱜᱮ, ᱢᱟ ᱛᱟᱦᱚᱞᱮ ᱛᱮᱦᱮᱧ ᱫᱚ ᱡᱚᱦᱟᱨ ᱜᱮ᱾ ᱦᱮᱸ, ᱡᱚᱦᱟᱨ᱾